ᱵᱚᱞᱚ ᱟᱠᱟᱱᱟ ᱠᱚ᱾ ᱞᱟᱹᱭ ᱢᱮ, ᱟᱢ ᱦᱚᱸ ᱠᱟᱹᱴᱤᱡ ᱞᱟᱹᱭ ᱧᱚᱜ ᱢᱮ᱾ ᱨᱟᱹᱜᱤ ᱫᱷᱟᱨᱟᱢ ᱵᱩᱡᱷᱟᱹᱣ ᱠᱮᱜᱼᱟ ᱥᱮ ᱵᱟᱝ ᱱᱚᱝᱠᱟ ᱜᱤᱫᱽᱨᱟᱹ ᱠᱚ ᱤᱭᱟᱹᱭᱮᱫ ᱠᱚᱫᱚ? ᱢᱟᱱᱮ ᱪᱮᱫ ᱤᱧ ᱞᱟᱹᱭᱟ, ᱢᱟᱱᱮ ᱵᱩᱡᱷᱟᱹᱣ ᱫᱟᱲᱮᱭᱟᱜ ᱠᱟᱱ ᱜᱮᱭᱟᱢ? ᱵᱩᱡᱷᱟᱹᱣ ᱫᱟᱲᱮᱭᱟᱜ ᱠᱟᱱ ᱜᱮᱭᱟ᱾ ᱰᱟᱠᱛᱚᱨ ᱠᱷᱟᱱᱟ ᱵᱟᱯᱮ ᱤᱫᱤᱭᱮᱭᱟ ᱫᱚ? ᱤᱫᱤ ᱞᱟᱹᱜᱤᱫ ᱠᱤ ᱱᱤᱛ ᱩᱱᱤ ᱵᱟᱭ ᱦᱮᱡ ᱟᱠᱟᱱᱮ᱾ ᱱᱤᱛ ᱢᱟ ᱦᱤᱡᱩᱜ ᱦᱟᱱᱮ ᱦᱟᱸᱰᱮ ᱫᱚ᱾ ᱥᱚ ᱠᱟᱱᱟ, ᱥᱚ ᱠᱟᱱᱟ᱾ ᱦᱳᱭ᱾ ᱤᱭᱟᱹ, ᱡᱮᱨᱮᱫ ᱡᱮᱨᱮᱫ ᱥᱚ ᱠᱟᱱᱟ, ᱡᱮᱨᱮᱫ ᱡᱮᱨᱮᱫ᱾ ᱦᱟᱸᱰᱮ ᱚᱠᱚᱭ ᱦᱟᱸᱰᱮ? ᱩᱱᱤ ᱜᱤᱫᱽᱨᱟᱹᱭ ᱥᱚ ᱴᱮᱱᱟ, ᱧᱮᱞᱮ ᱯᱮ᱾ ᱟᱨ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱟᱯᱮ ᱦᱤᱞᱤ ᱫᱚᱭ ᱫᱟᱹᱛᱟᱹᱱᱤᱜ ᱠᱟᱱᱟ᱾ ᱟᱨ ᱟᱹᱰᱤ ᱟᱹᱰᱤ thank you so much, ᱟᱹᱰᱤ ᱟᱹᱰᱤ ᱥᱟᱨᱦᱟᱣ᱾ ᱞᱟᱹᱭ ᱧᱚᱜ ᱢᱮ, ᱪᱮᱫ ᱤᱧ ᱞᱟᱹᱭ ᱠᱮᱜᱼᱟ? ᱡᱟᱭᱦᱳᱠ, 1000 ᱨᱮ ᱥᱟᱵᱥᱠᱨᱟᱭᱵᱟᱨ ᱠᱚ ᱦᱩᱭᱱᱟ᱾ ᱟᱨ ᱪᱮᱫ ᱤᱧ ᱞᱟᱹᱭᱟ, ᱟᱹᱰᱤ ᱥᱟᱨᱦᱟᱣ, ᱟᱹᱰᱤ ᱟᱹᱰᱤ thank you so much. ᱪᱟᱯᱲᱟ ᱪᱟᱯᱲᱟ ᱜᱮᱞᱟᱝ ᱧᱮᱞᱮᱱ ᱫᱚ᱾ ᱟᱨ ᱫᱟᱹᱛᱟᱹᱱᱤᱜ ᱠᱟᱱᱟ ᱦᱤᱞᱤ ᱛᱟᱯᱮ ᱫᱚ ᱛᱤᱱᱟᱹᱜ, 10ᱴᱟ, 9:30 ᱦᱩᱭᱱᱟ ᱴᱟᱭᱤᱢ ᱢᱟ᱾ ᱟᱨ ᱠᱟᱹᱢᱤ ᱠᱟᱱ ᱛᱟᱦᱮᱱᱮ, ᱛᱮᱦᱮᱧ ᱢᱟ ᱥᱳᱢᱵᱟᱨ ᱠᱟᱱᱟ, ᱜᱩᱨᱤᱡ ᱵᱟᱲᱟᱭᱮᱫᱼᱟᱭ ᱚᱲᱟᱜ ᱠᱚ᱾ ᱟᱨ ᱦᱚᱞᱟ ᱦᱟᱴ ᱞᱮ ᱪᱟᱞᱟᱣ ᱞᱮᱱᱟ ᱥᱮ, ᱢᱟᱱᱮ ᱛᱮᱦᱮᱧ ᱫᱚ ᱯᱩᱨᱟᱹ ᱢᱟᱱᱮ ᱞᱮᱴ ᱧᱚᱜ ᱠᱟᱛᱮ ᱵᱮᱨᱮᱫ ᱠᱟᱱᱟᱭ᱾ ᱞᱮᱴ ᱧᱚᱜ ᱠᱟᱛᱮ ᱠᱩᱢᱵᱽᱲᱩ ᱵᱚᱛᱚᱨ ᱛᱮ ᱞᱮᱴ ᱠᱟᱛᱮ ᱤᱧ ᱵᱮᱨᱮᱫ ᱟᱠᱟᱱᱟ᱾ ᱚ ᱦᱚᱸ᱾ ᱵᱟᱠᱷᱟᱱ ᱫᱚ᱾ ᱠᱩᱢᱵᱽᱲᱩ ᱵᱚᱛᱚᱨ ᱛᱮᱜᱮ᱾ ᱦᱚᱞᱟ ᱦᱚᱨᱟ ᱠᱚ ᱞᱟᱹᱭᱮᱫ ᱛᱟᱦᱮᱱᱟ, ᱤᱭᱟᱹ, ᱚᱠᱟ ᱥᱮᱱ ᱠᱚ ᱦᱮᱡ ᱟᱠᱟᱱᱟ, ᱱᱚᱛᱮ ᱟᱵᱚ ᱥᱮᱫ ᱠᱚ ᱦᱤᱡᱩᱜ ᱠᱟᱱᱟ᱾ ᱠᱩᱢᱵᱽᱲᱩ ᱵᱟ? ᱚᱱᱟᱛᱮ ᱫᱟᱹᱭ ᱞᱟᱹᱭᱮᱫ ᱦᱚᱨᱟ ᱢᱤᱫ ᱴᱷᱮᱱ ᱫᱚᱵᱚ ᱜᱤᱛᱤᱡᱼᱟ᱾ ᱚ ᱦᱚᱸ, ᱛᱚ ᱠᱩᱢᱵᱽᱲᱩ ᱵᱚᱛᱚᱨ ᱛᱮᱜᱮ ᱟᱹᱰᱤ ᱞᱮᱴ ᱫᱷᱟᱹᱵᱤᱡ ᱡᱟᱹᱯᱤᱫ ᱦᱩᱭ ᱞᱮᱱᱟ᱾ ᱞᱮᱴ ᱫᱚ ᱛᱤᱱᱟᱹᱜ ᱞᱮᱴ? ᱦᱳᱭ, ᱤᱱᱟᱹ ᱥᱮᱛᱟᱜ ᱨᱮᱞᱮ ᱵᱮᱨᱮᱫ ᱟᱠᱟᱱᱟ, ᱞᱮᱴ ᱫᱚ ᱪᱮᱫ? 6ᱴᱟ, 6ᱴᱟ ᱢᱟ 5:30᱾ ᱵᱮᱨᱮᱫ ᱛᱟᱦᱮᱸᱫ 4 ᱨᱮ, ᱛᱮᱦᱮᱧ ᱵᱮᱨᱮᱫ ᱠᱟᱱᱟ 6 ᱨᱮ, ᱤᱱᱟᱹ ᱜᱮ ᱱᱟᱦᱟᱜ ᱤᱭᱟᱹ ᱫᱚ᱾ ᱦᱳᱭ, ᱤᱱᱟᱹᱜᱮ᱾ ᱟᱨ ᱞᱮᱴ ᱟᱠᱟᱱᱟ ᱵᱮᱨᱮᱫ ᱛᱮ᱾ ᱟᱨ ᱱᱚᱛᱮ ᱟᱞᱮ ᱥᱮᱱ ᱫᱚ ᱫᱚᱢᱮ ᱥᱤᱛᱩᱝ ᱠᱟᱱᱟ, ᱟᱨ ᱟᱯᱮ ᱥᱮᱱ ᱥᱤᱛᱩᱝ ᱠᱟᱱᱟ ᱥᱮ ᱵᱟᱝᱟ? ᱟᱨ ᱦᱚᱞᱟ ᱚᱠᱟᱨᱮᱱ ᱫᱟᱹᱭ ᱥᱟᱞᱟᱜ ᱧᱟᱯᱟᱢ ᱞᱮᱱᱟᱢ? ᱦᱮᱸ ᱛᱚ, ᱟᱹᱛᱩ ᱧᱩᱛᱩᱢ ᱵᱟᱹᱧ ᱠᱩᱞᱤ ᱠᱮᱫ ᱠᱤᱱᱟ, ᱦᱤᱲᱤᱧ ᱠᱮᱫ ᱚᱱᱟ ᱥᱚᱸᱜᱮ ᱟᱨ ᱛᱮ᱾ ᱦᱤᱞᱤ ᱛᱟᱯᱮ ᱱᱚᱛᱮ ᱵᱟᱭ ᱵᱟᱲᱟᱭᱟ ᱥᱮ ᱚᱠᱟ ᱥᱮᱱ, ᱢᱟᱱᱮ ᱫᱤᱥᱚᱢ ᱫᱚ ᱵᱟᱢ ᱧᱮᱞ ᱟᱠᱟᱫᱼᱟ, ᱵᱟᱭ ᱵᱟᱲᱟᱭ ᱫᱟᱲᱮᱭᱟᱜ ᱠᱟᱱᱟ᱾ ᱵᱟᱲᱟᱭ ᱦᱚᱸ ᱵᱟᱹᱧ ᱵᱟᱲᱟᱭᱟ ᱱᱤᱭᱟᱹ ᱟᱥᱮ ᱯᱟᱥᱮ ᱪᱮᱫ ᱟᱹᱛᱩ ᱠᱚ ᱢᱮᱱᱟᱜᱼᱟ᱾ ᱠᱷᱟᱹᱞᱤ ᱱᱤᱭᱟᱹ ᱛᱮᱫ ᱤᱧ ᱵᱟᱲᱟᱭᱟ ᱱᱟᱜ᱾ ᱟᱨ ᱧᱟᱯᱟᱢ ᱠᱟᱛᱮ ᱨᱚᱯᱚᱲ ᱵᱟᱲᱟ ᱦᱩᱭᱱᱟ, ᱞᱟᱹᱭ ᱠᱮᱫ ᱠᱤᱱ ᱫᱟᱫᱟ ᱞᱟᱹᱰᱩ ᱞᱤᱧ ᱡᱚᱢᱟ, ᱞᱟᱹᱰᱩ ᱠᱚᱞᱤᱧ ᱠᱤᱨᱤᱧ ᱜᱚᱫᱟᱜ ᱠᱚᱣᱟ᱾ ᱟᱨ ᱟᱹᱞᱤᱧ ᱴᱷᱮᱱ ᱫᱚ, ᱤᱧ ᱞᱟᱹᱭ ᱟᱯᱮ ᱠᱟᱱᱟ, ᱥᱟᱹᱨᱤ ᱠᱟᱛᱷᱟ ᱜᱤᱧ ᱞᱟᱹᱭᱟ, ᱤᱧ ᱫᱚ ᱢᱮᱱᱟᱜ ᱠᱷᱟᱱ ᱫᱚᱧ ᱠᱤᱨᱤᱧ ᱟᱯᱮ ᱜᱮᱭᱟ ᱦᱮᱞᱟ, ᱟᱨ ᱵᱟᱹᱱᱩᱜ ᱠᱷᱟᱱ ᱫᱚ ᱵᱟᱹᱧ ᱠᱤᱨᱤᱧ ᱫᱟᱲᱮᱭᱟᱜᱼᱟ, ᱪᱮᱫᱟᱜ ᱥᱮ ᱤᱧ ᱫᱚ ᱩᱱᱟᱹᱜ ᱤᱭᱟᱹ ᱦᱚᱲ ᱦᱚᱸ ᱵᱟᱝ ᱠᱟᱹᱱᱟᱹᱧ, ᱥᱮ ᱵᱟᱝᱟ? ᱛᱟᱦᱮᱱ ᱠᱷᱟᱱ ᱫᱚ ᱚᱞᱨᱮᱰᱤᱧ ᱠᱤᱨᱤᱧ ᱟᱯᱮᱭᱟ, ᱠᱳᱱᱳ ᱴᱮᱱᱥᱚᱱ ᱵᱟᱝᱟ ᱦᱮᱞᱟ᱾ ᱟᱨ ᱵᱟᱹᱪᱩᱜ ᱠᱷᱟᱱ ᱫᱚ ᱰᱟᱭᱨᱮᱠᱴ ᱤᱧ ᱢᱟᱱᱟ ᱩᱛᱟᱹᱨᱟ, ᱫᱟᱫᱟ ᱵᱟᱹᱪᱩᱜᱼᱟ ᱛᱮᱦᱮᱧ ᱫᱚ ᱯᱩᱭᱥᱟᱹ, ᱵᱟᱹᱧ ᱠᱤᱨᱤᱧ ᱫᱟᱲᱮᱭᱟᱯᱮᱭᱟ, ᱤᱠᱟᱹ ᱠᱟᱹᱧ ᱯᱮ, ᱥᱮ ᱵᱟᱝᱟ? ᱟᱨ ᱛᱮᱦᱮᱧ ᱪᱮᱫ ᱮᱢ ᱩᱛᱩ ᱟᱠᱟᱫᱼᱟ? ᱤᱧ ᱫᱚ ᱵᱟᱹᱧ ᱩᱛᱩ ᱟᱠᱟᱫ ᱛᱟᱦᱮᱱᱟ᱾ ᱚᱠᱚᱭ ᱩᱛᱩ ᱟᱠᱟᱫ? ᱟᱭᱳ? ᱟᱭᱳ ᱜᱮ ᱩᱛᱩ ᱟᱠᱟᱫ ᱢᱩᱡ ᱟᱲᱟᱜ ᱟᱨ ᱤᱭᱟᱹ ᱟᱭᱳ ᱩᱛᱩ ᱟᱠᱟᱫ ᱢᱩᱡ ᱟᱲᱟᱜ᱾ ᱟᱪᱪᱷᱟ, ᱴᱷᱤᱠ ᱜᱮᱭᱟ᱾ ᱛᱮᱦᱮᱧ ᱚᱠᱟ ᱠᱚ ᱥᱮᱱ ᱫᱟᱬᱟ ᱩᱴᱷᱟᱹᱣ ᱦᱩᱭᱩᱜᱼᱟ, ᱞᱟᱹᱭ ᱢᱮ? ᱚᱠᱟ ᱠᱚ ᱥᱮᱱ ᱫᱟᱬᱟᱱ? ᱚᱠᱟ ᱠᱚ ᱥᱮᱱᱮᱢ ᱫᱟᱬᱟᱱᱟ? ᱦᱩᱞᱤ ᱦᱚᱸ ᱩᱴᱷᱟᱹᱣ ᱦᱩᱭᱩᱜᱼᱟ? ᱦᱮᱸ ᱪᱚ᱾ ᱤᱧ ᱢᱟ ᱞᱟᱹᱭ ᱜᱤᱧ ᱞᱟᱹᱭᱟ, ᱜᱟᱰᱟᱣ ᱠᱤᱫᱟᱹᱧ ᱫᱚᱢᱮ᱾ ᱵᱟᱹᱧ ᱞᱟᱹᱭ ᱫᱟᱲᱮᱭᱟᱜᱼᱟ᱾ ᱵᱟᱹᱧ ᱞᱟᱹᱭ ᱫᱟᱲᱮᱭᱟᱜᱼᱟ, ᱢᱟᱱᱮ ᱱᱤᱛᱚᱜ ᱫᱷᱚᱨᱚᱧ ᱞᱟᱹᱭ ᱠᱮᱜᱼᱟ, ᱦᱚᱞᱟ ᱮᱠᱪᱩᱭᱮᱞᱤ ᱱᱟᱹᱭᱦᱟᱹᱨ ᱪᱟᱞᱟᱜ ᱨᱮᱱᱟᱜ ᱯᱨᱳᱜᱨᱟᱢ ᱛᱟᱦᱮᱸ ᱞᱮᱱᱟ, ᱦᱮᱸ᱾ ᱚᱸᱰᱮ ᱦᱚᱸᱞᱮ ᱠᱮᱱᱥᱮᱞ ᱠᱮᱜᱼᱟ, ᱛᱚ ᱵᱟᱞᱮ ᱪᱟᱞᱟᱣ ᱞᱮᱱᱟ ᱚᱱᱛᱮ ᱫᱚ᱾ ᱪᱮᱫ ᱠᱷᱟᱹᱛᱤᱨ? ᱯᱩᱨᱩᱞᱤᱭᱟᱹ ᱢᱟ ᱦᱟᱱᱮ ᱛᱤᱥ ᱠᱷᱚᱱᱮᱢ ᱤᱫᱤᱭᱮᱫ ᱞᱤᱧᱟ, ᱴᱷᱤᱠᱟᱹᱭ ᱢᱮ᱾ ᱛᱤᱥ ᱠᱷᱚᱱ? ᱢᱤᱫ ᱪᱟᱸᱫᱚ ᱠᱷᱚᱱ ᱥᱮ? ᱟᱨ ᱦᱤᱞᱳᱜ ᱦᱚᱸ ᱞᱟᱹᱭ ᱠᱮᱜᱼᱟ, ᱪᱟᱞᱟᱜᱼᱟ ᱛᱮᱦᱮᱧ ᱫᱚ, ᱪᱟᱞᱟᱜ ᱟᱵᱚ ᱛᱮᱦᱮᱧ ᱫᱚ᱾ ᱛᱮᱦᱮᱧ ᱮᱢ ᱞᱟᱹᱭᱟ ᱪᱟᱞᱟᱜᱼᱟ᱾ ᱚᱱᱟ ᱠᱷᱟᱹᱛᱤᱨ ᱟᱨ ᱱᱚᱝᱠᱟ ᱱᱤᱛᱚᱜ ᱫᱚ ᱱᱟᱦᱟᱜ ᱜᱤᱫᱽᱨᱟᱹ ᱱᱟᱦᱟᱜ ᱥᱠᱩᱞᱤᱧ ᱤᱫᱤ ᱦᱚᱴᱚ ᱠᱟᱭᱟ, ᱚᱝᱜᱚᱱᱵᱟᱲᱤ᱾ ᱟᱢ ᱤᱫᱤ ᱦᱚᱴᱚ ᱠᱟᱭᱟᱢ? ᱫᱟᱠᱟ ᱨᱮᱸᱜᱮᱡᱮᱫ ᱢᱮᱭᱟ ᱵᱟᱝ? ᱫᱟᱠᱟ ᱨᱮᱸᱜᱮᱡ ᱤᱧ ᱠᱟᱱᱟ, ᱫᱟᱠᱟ ᱡᱚᱢ ᱧᱚᱜ ᱦᱩᱭᱩᱜᱼᱟ᱾ ᱴᱷᱤᱠ ᱟᱪᱷᱮ, ᱱᱤᱛᱚᱜ ᱜᱤᱫᱽᱨᱟᱹ ᱠᱚ ᱥᱟᱡᱟᱣ ᱠᱮᱫᱮᱭᱟ ᱥᱮ ᱵᱟᱝᱟ? ᱟᱭᱳ ᱯᱟᱞᱮ ᱥᱟᱡᱟᱣ ᱠᱟᱱᱟ᱾ ᱥᱮᱱ ᱜᱮ ᱪᱟᱞᱟᱣ ᱦᱩᱭᱩᱜᱼᱟ, ᱜᱤᱫᱽᱨᱟᱹ ᱠᱟᱹᱴᱤᱡ᱾ ᱱᱤᱛᱚᱜ ᱫᱚ ᱚᱲᱟᱜ ᱥᱮᱱ ᱜᱮ ᱪᱟᱞᱟᱣ ᱦᱩᱭᱩᱜᱼᱟ, ᱜᱤᱫᱽᱨᱟᱹ ᱠᱚ ᱨᱮᱰᱤ ᱵᱟᱲᱟ ᱠᱟᱛᱮ ᱥᱠᱩᱞᱤᱧ ᱤᱫᱤ ᱦᱚᱴᱚ ᱠᱟᱭᱟ, ᱥᱠᱩᱞᱤᱧ ᱤᱫᱤ ᱦᱚᱴᱚ ᱠᱟᱭᱟ᱾ ᱟᱨ ᱪᱮᱫ ᱤᱧ ᱞᱟᱹᱭᱟ, ᱥᱠᱩᱞ ᱦᱚᱸ ᱪᱟᱞᱟᱣ ᱫᱚᱨᱠᱟᱨ ᱜᱮ᱾ ᱟᱨ ᱯᱩᱨᱟᱹ ᱠᱚ ᱥᱟᱡᱟᱣ ᱵᱟᱲᱟᱭᱮ ᱠᱟᱱᱟ ᱜᱤᱫᱽᱨᱟᱹ᱾ ᱪᱚᱞᱚ ᱪᱚ, ᱨᱮᱰᱤᱭᱮᱱᱟᱢ? ᱟᱨ ᱯᱮᱱᱴ ᱫᱚ ᱯᱮ ᱦᱚᱨᱚᱜ ᱮᱭᱟ, ᱥᱠᱩᱞ ᱯᱮᱱᱴ? ᱦᱳᱭ, ᱚᱱᱟ ᱱᱟᱣᱟ ᱯᱮᱱᱴ ᱠᱟᱱ ᱛᱟᱭᱟ ᱵᱟᱪᱚ᱾ ᱦᱮᱸ, ᱱᱩᱭ ᱦᱚᱲ ᱡᱟ ᱱᱟᱣᱟ ᱯᱮᱱᱴ ᱛᱟᱭ ᱦᱚᱞᱟ ᱱᱚᱜᱼᱚ ᱱᱚᱣᱟ᱾ ᱦᱳᱭ, ᱵᱟᱭ ᱮᱢᱚᱜᱼᱟ᱾ ᱱᱚᱣᱟ ᱦᱚᱞᱟ ᱱᱟᱣᱟ ᱯᱮᱱᱴ ᱞᱮ ᱠᱤᱨᱤᱧ ᱟᱹᱜᱩ ᱠᱟᱣᱫᱮᱭᱟ᱾ ᱟᱨ ᱯᱮᱱᱴ ᱵᱟᱢ ᱦᱚᱨᱚᱜ ᱥᱠᱩᱞ ᱯᱮᱱᱴ? ᱚᱱᱟ ᱵᱟᱹᱧ ᱧᱟᱢ ᱫᱟᱲᱮᱭᱟᱜ ᱠᱟᱱᱟ, ᱚᱱᱟᱜᱤᱧ ᱦᱚᱨᱚᱜᱟ᱾ ᱥᱠᱩᱞ ᱯᱮᱱᱴ ᱢᱮᱱᱟᱜ ᱛᱟᱭᱟ, ᱦᱚᱨᱚᱜ ᱮ, ᱦᱚᱨᱚᱜ ᱮ, ᱵᱟᱠᱷᱟᱱ ᱵᱮᱥ ᱵᱟᱭ ᱧᱮᱞᱚᱜ ᱫᱚ ᱵᱟᱪᱚ᱾ ᱥᱠᱩᱞ ᱯᱮᱱᱴ ᱫᱚ ᱦᱚᱨᱚᱜ ᱫᱚᱨᱠᱟᱨ ᱜᱮ᱾ ᱵᱟᱣ, ᱱᱚᱛᱮ ᱠᱷᱚᱡ ᱡᱚᱝ ᱢᱮ᱾ ᱴᱚᱬᱚ ᱴᱚᱬᱚ ᱯᱷᱩᱞᱟᱹᱣ ᱜᱚᱫ ᱟᱠᱟᱱᱟ, ᱯᱚᱠ ᱯᱚᱠᱚ᱾ ᱯᱮᱱᱴ ᱮ ᱥᱟᱵ ᱠᱮᱫ ᱛᱟᱭ ᱫᱚ, ᱵᱟᱵᱟ ᱨᱮ, ᱪᱤᱨᱟᱹ ᱜᱤ᱾ ᱛᱚ ᱱᱚᱰᱮ ᱥᱠᱩᱞ ᱯᱮᱱᱴ ᱞᱮ ᱯᱟᱱᱛᱮᱭᱟ, ᱜᱤᱫᱽᱨᱟᱹ ᱵᱟᱞᱮ ᱧᱟᱢ ᱫᱟᱲᱮᱭᱟᱜ ᱠᱟᱱᱟ᱾ ᱟᱨ ᱱᱤᱛᱚᱜ ᱫᱚ ᱥᱠᱩᱞ ᱯᱮᱱᱴ ᱧᱟᱢ ᱞᱮᱠᱷᱟᱱ ᱜᱮ ᱥᱠᱩᱞᱤᱧ ᱤᱫᱤ ᱦᱚᱴᱚ ᱠᱟᱭᱟ ᱱᱟᱦᱟᱜ᱾ ᱟᱨ ᱚᱸᱰᱮ ᱠᱷᱚᱱ ᱦᱮᱡ ᱠᱟᱛᱮ ᱫᱟᱠᱟᱧ ᱡᱚᱢᱟ᱾ ᱟᱢ ᱫᱚ ᱱᱤᱛᱚᱜ ᱫᱟᱠᱟᱢ ᱡᱚᱢᱟ? ᱫᱟᱠᱟᱢ ᱡᱚᱢᱟ? ᱪᱮᱫ ᱤᱧ ᱫᱚᱧ ᱞᱟᱹᱭᱮᱫ ᱛᱟᱺᱜᱤ ᱧᱚᱜ ᱠᱟᱹᱧᱟᱢ ᱦᱩᱛᱠᱟᱹᱱ᱾ ᱧᱟᱢ ᱜᱮᱭᱟ ᱯᱮ ᱯᱮᱱᱴ? ᱯᱮᱱᱴ ᱵᱟᱞᱮ ᱧᱟᱢ ᱠᱟᱜᱼᱟ, ᱟᱢ ᱜᱮ ᱧᱮᱞ ᱯᱟᱱᱛᱮ ᱜᱚᱫ᱾ ᱵᱟᱨᱭᱟ ᱯᱮᱱᱴ ᱱᱚᱰᱮ ᱜᱮ ᱛᱟᱦᱮᱸ ᱠᱟᱱᱟ, ᱤᱧ ᱫᱚ ᱪᱮᱫ ᱤᱧ ᱪᱤᱠᱟᱹᱭᱮᱫᱼᱟ? ᱚᱱᱟᱛᱤᱧ ᱢᱮᱛᱟᱢ ᱠᱟᱱᱟ ᱥᱮ, ᱵᱷᱤᱱᱟᱹ ᱨᱮ ᱚᱱᱟ ᱛᱚᱞ ᱟᱹᱞᱤᱧ ᱢᱮ, ᱚᱱᱟ ᱦᱚᱸ ᱟᱸᱴ ᱜᱮ᱾ ᱞᱩᱜᱽᱲᱤ ᱫᱚ ᱚᱠᱟᱨᱮᱢ ᱯᱟᱱᱛᱮᱭᱟ? ᱦᱚᱸ, ᱴᱷᱤᱠ ᱜᱮᱭᱟ, ᱟᱲᱟᱜ ᱛᱮ ᱵᱟᱝ ᱧᱟᱢ ᱫᱟᱲᱮᱭᱟᱜᱼᱟ᱾ ᱚᱲᱟᱜ ᱦᱚᱸ ᱦᱩᱰᱤᱧ ᱦᱩᱰᱤᱧ ᱜᱮᱭᱟ, ᱚᱠᱟᱨᱮ ᱟᱱᱟᱡᱽ ᱠᱚ ᱛᱚᱞᱟ, ᱚᱱᱟᱛᱮ ᱟᱱᱟᱡᱽ ᱛᱚᱞ ᱵᱟᱹᱧ ᱞᱟᱹᱭᱮᱫ ᱛᱟᱦᱮᱱ᱾ ᱮᱸᱰᱮ ᱜᱮ ᱡᱷᱚᱛᱚ ᱛᱩᱛᱩ ᱯᱮᱴᱮ ᱞᱩᱜᱽᱲᱤ ᱜᱤᱛᱤᱡ ᱮᱸᱰᱮ ᱜᱮ ᱡᱷᱚᱛᱚᱣᱟᱜ᱾ ᱚᱱᱟᱛᱮ ᱤᱧ ᱫᱚ ᱚᱸᱰᱮ ᱫᱚ ᱟᱱᱟᱡᱽ ᱡᱟᱦᱟᱸ ᱢᱤᱫᱴᱤᱡ ᱢᱮᱱᱟᱜᱼᱟ, ᱤᱱᱟᱹ ᱨᱮᱜᱮ ᱵᱚᱱ ᱟᱠᱟᱣᱟ᱾ ᱦᱚᱸ, ᱴᱷᱤᱠ ᱜᱮᱭᱟ, ᱡᱩᱛ ᱟᱹᱵᱤᱱ ᱠᱟᱹᱱᱟᱹᱧ ᱱᱟᱦᱟᱜ ᱤᱧ᱾ ᱚᱸᱰᱮ ᱜᱮ ᱢᱮᱱᱟᱜ ᱠᱚᱣᱟ ᱛᱚ, ᱟᱨ ᱟᱡ ᱦᱟᱸᱜ ᱯᱟᱱᱛᱮ ᱧᱟᱢᱟᱭ᱾ ᱢᱟᱱᱮ ᱢᱤᱫ ᱠᱚᱪᱟ ᱨᱮ ᱫᱩᱲᱩᱵ ᱟᱠᱟᱱᱟᱭ᱾ ᱟᱨ ᱱᱚᱜᱼᱚᱭ ᱱᱟᱦᱟᱜ ᱠᱚᱧ ᱦᱚᱨᱚᱜ ᱵᱟᱲᱟ ᱜᱚᱫ ᱠᱮᱫᱮᱭᱟ᱾ ᱟᱨ ᱥᱩᱞᱩᱡ ᱢᱟ ᱠᱷᱟᱛᱨᱟ ᱜᱮ ᱩᱰᱩᱠᱚᱜ ᱠᱟᱱ ᱛᱟᱢ ᱫᱚ᱾ ᱨᱩᱢᱟᱞᱮᱢ ᱥᱟᱵ ᱟᱠᱟᱫ ᱛᱚ? ᱯᱮᱱᱴ ᱠᱚᱠᱚ ᱧᱟᱢ ᱠᱮᱫ ᱛᱟᱭᱟ᱾ ᱟᱨ ᱪᱮᱫ ᱮᱢ ᱞᱟᱹᱭ ᱠᱮᱜᱼᱟ? ᱚᱱᱟ ᱥᱟᱱᱢᱟᱨᱤᱧ ᱫᱚᱦᱚ ᱠᱟᱫᱟ, ᱱᱚᱣᱟ ᱦᱚᱸ ᱵᱟᱢ ᱧᱟᱢ ᱞᱮᱜᱼᱟ᱾ ᱟᱢ ᱫᱚ ᱵᱷᱟᱹᱭ ᱮᱸᱜᱟᱛ ᱠᱟᱱᱟᱢ᱾ ᱮᱸᱜᱟᱛ ᱠᱟᱱᱟᱢ᱾ ᱟᱢ ᱫᱚ ᱟᱯᱟᱛ ᱫᱚ᱾ ᱦᱳᱭ ᱡᱮ, ᱢᱟᱱᱮ ᱟᱢ ᱫᱚ ᱡᱚᱛᱚᱣᱟᱜ ᱮᱢ ᱵᱟᱲᱟᱭᱟ᱾ ᱵᱟᱪᱷᱩᱣᱟ᱾ ᱢᱟ, ᱟᱢ ᱰᱷᱤᱞᱟᱹ ᱪᱟᱵᱟᱭᱮᱱᱟ ᱛᱚ᱾ ᱟᱫᱚ ᱵᱷᱟᱹᱭ, ᱟᱢ ᱫᱚ ᱡᱚᱛᱚᱣᱟᱜ ᱮᱢ ᱯᱟᱱᱛᱮ ᱧᱟᱢᱟ᱾ ᱜᱤᱫᱽᱨᱟᱹ ᱥᱠᱩᱞᱮᱢ ᱵᱷᱮᱡᱟᱭᱮᱭᱟ᱾ ᱤᱧ ᱴᱤᱯᱤᱱ ᱨᱮ ᱫᱟᱠᱟᱢ ᱥᱟᱸᱵᱟᱣᱟᱹᱧᱟ᱾ ᱫᱟᱠᱟ ᱠᱚᱢ ᱞᱩ ᱟᱹᱞᱤᱧᱟ᱾ ᱫᱮᱥᱮ ᱵᱟᱹᱵᱩ, ᱫᱮᱥᱮ, ᱫᱮᱥᱮ, ᱫᱮᱥᱮ᱾ ᱡᱚᱢ, ᱡᱚᱢ, ᱡᱚᱢ᱾ ᱫᱤᱫᱤ ᱦᱚᱨᱚᱜ ᱫᱮ, ᱫᱮ, ᱫᱮ᱾ ᱛᱚ ᱪᱚᱞᱚ ᱵᱚᱱ ᱱᱤᱛᱚᱜ ᱫᱚ ᱵᱤᱴᱤ ᱥᱠᱩᱞ ᱵᱚᱱ ᱤᱫᱤ ᱦᱚᱴᱚ ᱠᱟᱭᱟ, ᱚᱝᱜᱚᱱᱵᱟᱲᱤ᱾ ᱪᱚᱣᱟ᱾ ᱚ ᱟᱫᱚᱢ ᱪᱮᱫ ᱠᱮᱫ ᱛᱟᱞᱟᱝᱟ ᱥᱮ ᱵᱟᱝᱟ? ᱦᱮᱸ? ᱪᱮᱫ ᱛᱟᱞᱟᱝᱟ ᱥᱮ ᱵᱟᱝᱟ? ᱨᱚᱲ ᱢᱮ᱾ ᱪᱮᱫ ᱞᱮᱠᱟᱢ ᱥᱮ ᱢᱟ ᱞᱟᱹᱭ ᱢᱮ᱾ ᱞᱟᱹᱭ ᱢᱮ, ᱚᱞ ᱫᱚ ᱵᱟᱹᱧ ᱵᱟᱲᱟᱭᱟ, ᱰᱟᱠ ᱫᱚᱧ ᱵᱟᱲᱟᱭᱟ, ᱚᱱᱠᱟ ᱞᱟᱹᱭ ᱢᱮ᱾ ᱡᱳᱨ ᱡᱳᱨ ᱞᱟᱹᱭ ᱢᱮ, ᱤᱧ ᱪᱮᱫ ᱞᱮᱠᱟᱧ ᱨᱚᱲᱮᱫᱼᱟ᱾ ᱰᱟᱠ ᱫᱚ ᱵᱟᱲᱟᱭ᱾ ᱚᱞ ᱫᱚ ᱵᱟᱹᱧ ᱵᱟᱲᱟᱭᱟ᱾ ᱚᱱᱠᱟ ᱫᱚ ᱪᱮᱫ? ᱞᱟᱹᱭ ᱢᱮ᱾ ᱵᱮᱥ ᱪᱮᱦᱨᱟ ᱨᱚᱲ ᱢᱮ᱾ ᱠᱟᱱᱟᱭ᱾ ᱛᱮᱦᱮᱧ ᱫᱚ ᱚᱸᱰᱟ ᱫᱚ ᱵᱟᱠᱚ ᱮᱢᱟ ᱯᱮᱭᱟ᱾ ᱦᱳᱭ, ᱛᱮᱦᱮᱧ ᱫᱚ ᱵᱟᱝᱟ ᱚᱸᱰᱟ ᱫᱚ ᱱᱟᱜ᱾ ᱛᱚ ᱪᱚᱞᱚ ᱵᱚᱱ ᱠᱩᱞᱤ ᱠᱮᱫᱮᱭᱟ ᱵᱚᱱ, ᱪᱮᱫ ᱦᱚᱸ ᱵᱟᱭ ᱵᱟᱰᱟᱭᱟ᱾ ᱪᱮᱫᱟᱜ ᱱᱟᱜ ᱞᱟᱹᱭ ᱢᱮ᱾ ᱪᱟᱞᱟᱣ ᱫᱚ ᱵᱟᱝᱟ ᱢᱮᱱᱛᱮ ᱫᱚ ᱵᱟᱝᱟ᱾ ᱠᱤᱱᱛᱩ ᱥᱠᱩᱞ ᱨᱮᱫᱚ ᱡᱚᱛᱚ ᱠᱷᱚᱱ ᱵᱮᱥ ᱜᱤᱫᱽᱨᱟᱹ ᱫᱚ ᱱᱩᱭ ᱜᱮᱠᱚ ᱞᱟᱹᱭ ᱵᱟᱲᱟᱭᱟ, ᱫᱤᱫᱤ ᱠᱚ᱾ ᱵᱟᱢ ᱫᱟᱲᱮᱭᱟᱜ ᱨᱮᱦᱚᱸ ᱫᱤᱫᱤ ᱥᱟᱞᱟᱜ ᱨᱚᱲ ᱢᱮ, "ᱫᱤᱫᱤ ᱱᱚᱝᱠᱟ ᱵᱟᱹᱧ ᱫᱟᱲᱮᱭᱟᱜ ᱠᱟᱱᱟ", ᱦᱳᱭ᱾ ᱡᱟᱦᱟᱱᱟᱜ ᱜᱮᱢ ᱨᱚᱲᱟ ᱫᱤᱫᱤ ᱥᱟᱞᱟᱜ᱾ ᱛᱚ ᱴᱷᱤᱠ ᱜᱮᱭᱟ, ᱪᱚᱞᱚ ᱵᱚᱱ ᱤᱫᱤ ᱦᱚᱴᱚ ᱠᱟᱭᱟ ᱥᱠᱩᱞ ᱥᱮᱱ᱾ ᱛᱚ ᱱᱤᱛᱚᱜ ᱜᱤᱫᱽᱨᱟᱹ ᱥᱠᱩᱞ ᱥᱮᱴᱮᱨ ᱦᱩᱭᱮᱱᱟ᱾ ᱟᱨ ᱪᱤᱠᱟᱹᱜ ᱠᱟᱱᱟᱢ? ᱪᱟᱞᱟᱜ ᱢᱮ ᱫᱚ᱾ ᱦᱮᱸ? ᱪᱮᱫᱟᱜ? ᱰᱩᱢᱱᱤ ᱱᱟᱹᱱᱤ ᱛᱮᱵᱤᱱ ᱩᱴᱷᱟᱹᱜ ᱵᱤᱱ ᱵᱟᱠᱷᱟᱱ ᱦᱳᱭ᱾ ᱰᱩᱢᱱᱤ ᱱᱟᱹᱱᱤ ᱛᱮᱵᱤᱱ᱾ ᱱᱚᱢᱚᱥᱠᱟᱨ ᱟᱭ ᱢᱮ ᱫᱤᱫᱤ᱾ ᱚᱱᱠᱟ ᱛᱤᱸᱜᱩ ᱠᱟᱛᱮᱫ ᱯᱩᱨᱟᱹ ᱛᱤ ᱡᱚᱦᱟᱨ ᱠᱟᱛᱮᱫ᱾ ᱦᱚᱸ᱾ ᱛᱚ ᱱᱚᱢᱚᱥᱠᱟᱨ ᱠᱚ ᱠᱟᱹᱴᱤᱡ ᱠᱚᱧ ᱞᱟᱹᱭ ᱧᱚᱜ ᱦᱚᱴᱚ ᱟᱫᱮᱭᱟ᱾ ᱱᱚᱢᱚᱥᱠᱟᱨᱮᱫ ᱛᱟᱦᱮᱱᱟ ᱱᱚᱝᱠᱟ, ᱱᱚᱢᱚᱥᱠᱟᱨ, ᱤᱧ ᱢᱮᱛᱟᱭ ᱠᱟᱱᱟ ᱡᱚᱦᱟᱨ ᱟᱭ ᱢᱮ, ᱱᱚᱢᱚᱥᱠᱟᱨ᱾ ᱛᱚ ᱴᱷᱤᱠ ᱜᱮᱭᱟ, ᱱᱤᱛᱚᱜ ᱫᱚ ᱚᱲᱟᱜ ᱥᱮᱱ ᱪᱟᱞᱟᱣ ᱠᱟᱛᱮ ᱫᱟᱜ ᱢᱟᱹᱰᱤ ᱠᱚ ᱡᱚᱢ ᱦᱩᱭᱩᱜᱼᱟ᱾ ᱪᱚᱞᱚ ᱵᱚᱱ ᱛᱚᱵᱮ ᱚᱲᱟᱜ ᱥᱮᱱ ᱜᱮ᱾ ᱚᱲᱟᱜ ᱥᱮᱱᱤᱧ ᱥᱮᱴᱮᱨ ᱟᱠᱟᱱᱟ ᱟᱨ ᱱᱤᱛᱚᱜ ᱫᱚ ᱦᱤᱞᱤ ᱛᱟᱯᱮᱧ ᱢᱮᱛᱟᱭ ᱠᱟᱱᱟ ᱫᱚᱢᱟ, ᱟᱨ ᱫᱟᱠᱟ ᱱᱟᱦᱟᱜ ᱮ ᱞᱩᱭᱮᱫᱼᱟ ᱵᱟᱝ ᱫᱚ᱾ ᱫᱟᱠᱟ ᱱᱤᱛᱚᱜ ᱡᱚᱢ ᱦᱩᱭᱩᱜᱼᱟ᱾ ᱟᱨ ᱟᱯᱮ ᱫᱚ ᱫᱟᱠᱟ ᱠᱚᱯᱮ ᱡᱚᱢ ᱠᱮᱜᱼᱟ ᱥᱮ ᱵᱟᱝᱟ? ᱛᱤᱱ ᱠᱚᱨᱮ ᱯᱮ ᱡᱚᱢᱮᱜᱼᱟ? ᱞᱟᱹᱭ ᱛᱟᱵᱚᱱ ᱯᱮ᱾ ᱮᱠᱪᱩᱭᱮᱞᱤ ᱟᱬᱜᱟᱛ ᱨᱮᱜᱮ ᱡᱚᱢ ᱫᱚᱨᱠᱟᱨ ᱠᱟᱱᱟ, 8ᱴᱟ ᱠᱚ ᱥᱮᱱ ᱠᱷᱟᱱ ᱜᱮ, ᱥᱮ ᱵᱟᱝᱟ? ᱞᱮᱴ ᱞᱮᱱᱠᱷᱟᱱ ᱵᱮᱥᱛᱤ ᱨᱩᱣᱟᱹ ᱠᱚ ᱩᱰᱩᱠᱚᱜᱼᱟ᱾ ᱚᱱᱟᱛᱮ ᱟᱬᱜᱟᱛ ᱨᱮᱜᱮ ᱡᱚᱢ ᱛᱟᱵᱚᱱ ᱯᱮ᱾ ᱟᱯᱮ ᱦᱤᱞᱤ ᱫᱚ ᱛᱮᱦᱮᱧ ᱠᱟᱹᱢᱤ ᱧᱚᱜ ᱠᱟᱜ ᱛᱮ ᱚᱱᱟᱛᱮ ᱞᱮᱴ ᱛᱮ ᱡᱚᱢ ᱢᱮ, 10ᱴᱟ ᱦᱩᱭᱮᱱᱟ᱾ 10ᱴᱟ ᱨᱮᱞᱤᱧ ᱡᱚᱢ ᱠᱮᱫ, ᱤᱧ ᱫᱚ ᱠᱟᱹᱴᱤᱡ ᱱᱟᱥᱮ ᱜᱩᱞ ᱜᱩᱞᱤᱧ ᱡᱚᱢ ᱧᱚᱜ ᱞᱮᱫᱟ, ᱚᱱᱟᱛᱮ ᱵᱟᱝ ᱨᱮᱸᱜᱮᱡ ᱤᱧ ᱠᱟᱱ ᱛᱟᱦᱮᱸᱫ᱾ ᱟᱨ ᱪᱚᱞᱚ ᱛᱚᱵᱮ ᱡᱚᱢ ᱵᱟᱲᱟ ᱦᱩᱭ ᱞᱮᱜᱮ ᱱᱤᱛᱚᱜ ᱫᱚ᱾ ᱛᱚ ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱵᱟᱥᱠᱮ ᱫᱟᱜ ᱢᱟᱹᱰᱤ ᱢᱟᱱᱮ ᱢᱮᱥᱟ ᱠᱟᱛᱮ, ᱞᱚᱞᱚ ᱫᱟᱜ ᱢᱮᱥᱟ ᱠᱟᱛᱮ᱾ ᱟᱨ ᱩᱛᱩ ᱫᱚ ᱛᱮᱦᱮᱧ ᱫᱚ ᱟᱹᱰᱤ ᱥᱤᱵᱤᱞ ᱩᱛᱩ, ᱵᱟᱥᱠᱮ ᱫᱟᱜ ᱢᱟᱹᱰᱤ ᱟᱨ ᱱᱚᱜᱼᱚᱭ ᱢᱩᱡ ᱟᱲᱟᱜ᱾ ᱧᱮᱞ ᱫᱟᱲᱮᱭᱟᱜ ᱠᱟᱱᱟ ᱯᱮ᱾ ᱟᱨ ᱦᱤᱞᱤ ᱛᱟᱯᱮ ᱡᱚᱢᱮᱜᱼᱟ, ᱧᱮᱞ ᱫᱟᱲᱮᱭᱟᱭ ᱠᱟᱱᱟ ᱯᱮ᱾ ᱟᱨ ᱪᱮᱫ ᱱᱚᱛᱮ ᱠᱚᱭᱚᱜ ᱠᱟᱛᱮ ᱡᱚᱢ ᱡᱚᱝ ᱢᱮ᱾ ᱟᱨ ᱤᱧ ᱟᱭᱳ ᱫᱚ ᱡᱚᱢ ᱩᱴᱷᱟᱹᱣ ᱠᱟᱱᱟ᱾ ᱡᱚᱢ ᱩᱴᱷᱟᱹᱣ ᱠᱟᱱᱟᱢ ᱥᱮ? ᱦᱮᱸ᱾ ᱵᱟᱢ ᱡᱚᱢ ᱩᱴᱷᱟᱹᱣ ᱠᱟᱱᱟ? ᱡᱚᱢ ᱩᱴᱷᱟᱹᱣ ᱠᱟᱛᱮ ᱟᱹᱨᱩᱵ ᱦᱮᱡ ᱟᱠᱟᱱᱟ᱾ ᱟᱨ ᱛᱚᱢ ᱞᱟᱹᱭᱮᱫ ᱫᱚ ᱵᱟᱝᱟ᱾ ᱟᱫᱚ ᱟᱹᱞᱤᱧ ᱯᱚᱨᱮ ᱞᱤᱧ ᱡᱚᱢᱟ, ᱦᱮᱞᱟ᱾ ᱢᱟ ᱛᱚᱵᱮ ᱡᱚᱢ ᱧᱚᱜ ᱦᱩᱭ ᱞᱮᱱ ᱜᱮ᱾ ᱢᱩᱡ ᱟᱲᱟᱜ ᱫᱚ ᱱᱟᱥᱮ ᱥᱮ ᱪᱮᱫ ᱯᱮ ᱞᱟᱹᱭᱟ? ᱦᱮᱣᱮᱨ ᱦᱮᱣᱮᱨ ᱫᱷᱟᱨᱟ ᱵᱩᱡᱷᱟᱹᱜ ᱜᱮᱭᱟ ᱱᱟᱥᱮ ᱱᱟᱥᱮ ᱫᱚ᱾ ᱛᱚ ᱱᱤᱛᱚᱜ ᱫᱚ ᱡᱚᱢ ᱵᱟᱲᱟ ᱦᱩᱭ ᱞᱮᱱ ᱜᱮ᱾ ᱟᱨ ᱢᱟ ᱡᱚᱢ ᱢᱮ ᱟᱫᱚ᱾ ᱚ ᱦᱚᱸ, ᱤᱧ ᱦᱚᱯᱚᱱ ᱟᱭᱳ ᱱᱚᱣᱟ ᱫᱚ ᱢᱩᱡ ᱟᱲᱟᱜ ᱦᱚᱞᱟᱭ ᱟᱹᱜᱩ ᱞᱟᱜᱼᱟ᱾ ᱦᱚᱞᱟ ᱟᱫᱚ ᱢᱟᱢᱚ ᱚᱲᱟᱜ ᱠᱷᱚᱱᱮ ᱟᱹᱜᱩ ᱞᱟᱜᱼᱟ, ᱟᱫᱚ ᱦᱚᱞᱟᱭ ᱦᱟᱹᱴᱤᱧ ᱟᱠᱟᱫ ᱞᱮᱭᱟ᱾ ᱩᱱᱤ ᱦᱚᱸ ᱦᱚᱯᱚᱱ ᱟᱭᱳ ᱦᱚᱸ ᱟᱹᱰᱤ ᱟᱹᱰᱤ ᱥᱟᱨᱦᱟᱣ, ᱡᱟᱦᱳ ᱮᱢ ᱵᱟᱲᱟ ᱟᱞᱮ ᱠᱟᱱᱟ, ᱟᱞᱮ ᱦᱚᱸᱞᱮ ᱡᱟᱦᱟᱸ ᱛᱤᱥ ᱞᱮ ᱮᱢ ᱵᱟᱲᱟ ᱟᱢᱟ, ᱥᱮ ᱪᱮᱫ ᱯᱮ ᱞᱟᱹᱭᱟ? ᱛᱚ ᱱᱤᱛᱚᱜ ᱫᱚ ᱫᱟᱠᱟ ᱡᱚᱢ ᱦᱩᱭ ᱞᱮᱱ ᱜᱮ, ᱢᱟ ᱛᱚᱵᱮ ᱦᱮᱞᱟ᱾ ᱥᱟᱱᱟᱢ ᱠᱚᱜᱮ ᱫᱚ ᱡᱚᱢ ᱩᱴᱷᱟᱹᱣ ᱦᱩᱭ ᱠᱟᱱᱟ ᱟᱨ ᱱᱤᱛᱚᱜ ᱫᱚ ᱟᱹᱨᱩᱵ ᱵᱟᱲᱟ ᱠᱟᱛᱮ ᱦᱤᱞᱤ ᱛᱟᱯᱮ ᱧᱮᱞ ᱫᱟᱲᱮᱭᱟᱭ ᱠᱟᱱᱟ᱾ ᱱᱤᱛᱚᱜ ᱫᱚ ᱡᱚᱢ ᱩᱴᱷᱟᱹᱣ ᱦᱩᱭᱱᱟ᱾ ᱟᱨ ᱱᱤᱛᱚᱜ ᱫᱚ ᱪᱮᱫ ᱪᱤᱠᱟᱹ ᱦᱩᱭᱩᱜᱼᱟ? ᱠᱟᱹᱢᱤ ᱠᱚᱢᱟ ᱵᱚᱱᱫ, ᱵᱟᱹᱪᱩᱜᱼᱟ ᱪᱮᱫ ᱦᱚᱸ᱾ ᱟᱨ ᱱᱤᱛᱚᱜ ᱫᱟᱠᱟ ᱠᱚ ᱡᱚᱢ ᱵᱟᱲᱟ ᱦᱩᱭᱱᱟ᱾ ᱱᱤᱛᱚᱜ ᱡᱤᱨᱟᱹᱣ ᱵᱟᱲᱟ ᱠᱟᱛᱮ ᱴᱟᱭᱤᱢ ᱠᱚ ᱦᱩᱭ ᱞᱮᱱᱠᱷᱟᱱ ᱜᱤᱫᱽᱨᱟᱹ ᱟᱹᱜᱩ ᱦᱩᱭᱩᱜᱼᱟ ᱱᱟᱦᱟᱜ᱾ ᱥᱮ ᱪᱮᱫ ᱯᱮ ᱞᱟᱹᱭᱟ? ᱟᱨ ᱜᱤᱫᱽᱨᱟᱹ, ᱦᱮᱸ? ᱛᱟᱨᱯᱚᱨᱮ ᱦᱩᱞᱫᱤᱭᱟᱹ ᱵᱚ ᱪᱟᱞᱟᱜᱼᱟ᱾ ᱦᱩᱞᱫᱤᱭᱟᱹ ᱪᱟᱞᱟᱜ ᱥᱟᱱᱟᱭᱮᱫ ᱢᱮᱭᱟ? ᱞᱟᱹᱴᱩᱡ ᱠᱮᱫ, ᱧᱮᱞ ᱞᱮᱫᱮᱭᱟ ᱯᱮ, ᱫᱟᱫᱟ ᱛᱟᱠᱚ ᱱᱤᱛᱚᱜ ᱚᱠᱟ ᱞᱮᱠᱟᱭ ᱞᱟᱹᱭ ᱠᱮᱜᱼᱟ᱾ ᱦᱩᱞᱫᱤᱭᱟᱹ ᱪᱟᱞᱟᱜ᱾ ᱞᱟᱹᱭᱮᱫᱼᱟ, ᱪᱟᱞᱟᱜ ᱟᱵᱚ ᱱᱤᱛᱚᱜ ᱠᱷᱚᱱ ᱫᱚ ᱪᱟᱞᱟᱜ ᱥᱟᱱᱟᱭᱮᱫ ᱢᱮᱭᱟ᱾ ᱪᱟᱞᱟᱜ ᱥᱟᱱᱟᱭᱮᱫ ᱢᱮᱭᱟ ᱟᱫᱚ? ᱤᱫᱤᱧ ᱠᱷᱟᱱᱮᱢ ᱟᱫᱚ ᱵᱟᱝ ᱪᱟᱞᱟᱜ, ᱵᱟᱹᱧ ᱪᱟᱞᱟᱜᱼᱟ᱾ ᱱᱚᱣᱟ ᱥᱤᱛᱩᱝ ᱨᱮ ᱪᱟᱞᱟᱜ ᱥᱟᱱᱟᱭᱮᱫ ᱢᱮᱭᱟ? ᱱᱤᱛᱚᱜ ᱫᱚ ᱵᱮᱥᱟ, ᱫᱷᱤᱱᱟᱹᱝ 4ᱴᱟ ᱠᱚᱥᱮᱱ ᱵᱮᱥ ᱵᱩᱡᱷᱟᱹᱜᱼᱟ᱾ ᱫᱷᱤᱱᱟᱹᱝ ᱜᱮ ᱱᱤᱛᱚᱜ ᱫᱚ ᱚᱠᱚᱭ ᱢᱮᱛᱟᱢ ᱫᱷᱤᱱᱟᱹᱝ ᱢᱟ ᱟᱢ ᱢᱟᱢ ᱞᱟᱹᱭ ᱫᱚ ᱠᱟᱹᱢᱤ ᱫᱚ᱾ ᱦᱚᱸ᱾ ᱠᱟᱹᱢᱤᱭᱟᱹᱧ, ᱠᱟᱹᱢᱤ ᱦᱚᱴᱚ ᱠᱟᱜ ᱟᱹᱧ ᱢᱟᱲᱟᱝ ᱨᱮ, ᱪᱮᱫ ᱪᱤᱠᱟᱹᱭᱮᱱᱟ? ᱦᱤᱞᱤ ᱜᱮ ᱪᱟᱞᱟᱣ ᱦᱩᱭᱩᱜ ᱜᱮᱭᱟ᱾ ᱛᱮᱦᱮᱧ ᱚᱸᱰᱮ ᱵᱚᱞ ᱠᱷᱮᱞ ᱦᱩᱭᱩᱜ ᱠᱟᱱᱟ ᱥᱮ ᱪᱮᱫ? ᱚᱸᱰᱮ ᱧᱮᱧᱮᱞ ᱵᱟᱠᱷᱟᱱᱤᱧ ᱪᱟᱞᱟᱜᱼᱟ ᱱᱟᱦᱟᱜ ᱫᱟᱬᱟ ᱵᱟᱲᱟ᱾ ᱛᱮᱦᱮᱧ ᱫᱚ ᱪᱮᱫ ᱯᱮ ᱞᱟᱹᱭᱮᱜᱼᱟ, ᱠᱮᱱᱥᱮᱞ ᱦᱩᱭᱩᱜᱼᱟ ᱥᱮ ᱵᱟᱝᱟ? ᱟᱯᱮ ᱜᱮ ᱠᱚᱢᱮᱱᱴ ᱯᱮ ᱞᱟ, ᱠᱮᱱᱥᱮᱞ ᱦᱩᱭᱩᱜᱼᱟ ᱥᱮ ᱵᱟᱝᱟ? ᱛᱚᱵᱮ ᱟᱹᱨᱩᱵ ᱧᱚᱜ ᱦᱩᱭ ᱞᱮᱱ ᱜᱮ᱾ ᱟᱢ ᱠᱚ ᱱᱚᱜᱼᱚ ᱱᱚᱝᱠᱟ ᱟᱹᱛᱩ ᱫᱤᱥᱚᱢᱟᱜ᱾ ᱟᱨ ᱪᱮᱫ ᱮᱢ ᱪᱤᱠᱟᱹᱭᱟ, ᱥᱤᱛᱩᱝ ᱠᱟᱱᱟ, ᱫᱩᱲᱩᱵ ᱠᱟᱜ ᱜᱮ ᱦᱩᱭᱩᱜ᱾ ᱦᱟᱯᱮ ᱚᱱᱛᱮ ᱠᱮᱢᱨᱟ ᱟᱹᱣᱨᱤᱧ ᱥᱚᱡᱷᱮᱭᱟ᱾ ᱚᱱᱛᱮᱧ ᱪᱟᱞᱟᱜᱼᱟ ᱱᱟᱦᱟᱜ ᱦᱟᱯᱮ᱾ ᱦᱚᱯᱚᱱ ᱟᱭᱳ ᱟᱹᱣᱨᱤ ᱠᱷᱚᱱ ᱜᱮ ᱞᱟᱹᱭᱮᱜᱼᱟ, ᱤᱧ ᱞᱟᱹᱭ ᱟᱠᱚ ᱠᱟᱹᱱᱟᱹᱧ, ᱟᱹᱛᱩ ᱫᱤᱥᱚᱢᱟᱜ ᱫᱚ ᱪᱮᱫ ᱞᱮᱠᱟ, ᱠᱟᱹᱢᱤ ᱠᱚ ᱵᱟᱭ ᱛᱟᱦᱮᱱ ᱠᱷᱟᱱ ᱱᱚᱝᱠᱟ ᱯᱤᱲᱟ ᱠᱚ ᱟᱨᱚ ᱱᱚᱝᱠᱟ ᱥᱤᱛᱩᱝ ᱫᱤᱱ ᱫᱚ ᱱᱚᱜᱼᱚ ᱱᱚᱝᱠᱟ, ᱢᱟᱱᱮ, ᱱᱚᱰᱮ ᱢᱤᱫᱴᱤᱡ ᱵᱚᱠᱚᱧ ᱠᱚᱲᱟᱭ ᱥᱚᱨᱴ ᱧᱚᱜ ᱠᱟᱱᱟ, ᱚᱱᱟᱛᱮ ᱜᱤᱫᱽᱨᱟᱹ ᱠᱚ ᱟᱞᱚᱯᱮ ᱰᱷᱤᱞᱟᱹᱣ ᱠᱚᱣᱟ᱾ ᱟᱯᱮ ᱥᱮᱫ ᱧᱮᱞ ᱧᱚᱜ ᱪᱮᱫ ᱞᱮᱠᱟᱭ ᱥᱚᱨᱴ ᱠᱟᱱᱟ᱾ ᱪᱮᱫ ᱛᱮ ᱥᱚᱨᱴ ᱮᱱᱟᱭ? ᱥᱚ ᱠᱟᱱᱟ, ᱥᱚ ᱠᱟᱱᱟ᱾ ᱦᱳᱭ᱾ ᱡᱮᱨᱮᱫ ᱡᱮᱨᱮᱫ ᱥᱚ ᱠᱟᱱᱟ, ᱡᱮᱨᱮᱫ ᱡᱮᱨᱮᱫ᱾ ᱦᱟᱸᱰᱮ ᱚᱠᱚᱭ ᱦᱟᱸᱰᱮ? ᱩᱱᱤ ᱜᱤᱫᱽᱨᱟᱹᱭ ᱥᱚᱨᱴ ᱮᱱᱟ, ᱧᱮᱞᱮ ᱯᱮ, ᱟᱨ ᱟᱹᱛᱷᱟᱹᱲᱤ ᱫᱚ ᱟᱞᱚᱯᱮ ᱤᱭᱟᱹ ᱠᱚᱣᱟ ᱥᱮ᱾ ᱱᱚᱜᱼᱚ ᱦᱟᱱᱟ ᱠᱟᱱᱟ, ᱱᱚᱜᱼᱚ ᱦᱟᱱᱟ ᱛᱟᱨ ᱚᱸᱰᱮ ᱫᱚ ᱤᱭᱟᱹ ᱟᱠᱟᱱ ᱫᱚ᱾ ᱟᱨ ᱚᱠᱚᱭ ᱞᱟᱹᱭᱟᱢ ᱠᱟᱱᱟ? ᱚ, ᱪᱷᱟᱲᱟ ᱠᱮᱫ ᱵᱚᱱᱟ? ᱦᱳᱭ᱾ ᱚᱠᱚᱭ ᱞᱟᱹᱭᱟᱢ ᱠᱟᱱᱟ? ᱥᱤᱧ ᱧᱤᱫᱟᱹ ᱤᱭᱟᱹ ᱠᱟᱜ ᱠᱟᱱᱟ, ᱞᱟᱹᱭᱟᱢ ᱠᱟᱹᱱᱟᱹᱧ᱾ ᱱᱩᱭ ᱥᱚᱨᱴ ᱮᱱᱟ᱾ ᱟᱨ ᱚᱠᱟ ᱛᱚ ᱛᱤ ᱢᱟ ᱨᱚᱜᱚᱭᱮᱱ ᱛᱟᱭ᱾ ᱵᱟᱝᱟ, ᱵᱟᱝᱟ, ᱤᱭᱟᱹ, ᱡᱟᱦᱟᱱᱟᱜ ᱜᱮ ᱞᱟᱴᱷᱟ ᱦᱟᱜ ᱛᱟᱭ ᱠᱷᱟᱱ ᱜᱟᱱᱚᱜ ᱜᱮ᱾ ᱮ, ᱰᱟᱠᱛᱚᱨ ᱚᱲᱟᱜ ᱤᱫᱤᱭᱮ ᱯᱮ᱾ ᱰᱟᱠᱛᱚᱨ ᱚᱲᱟᱜ ᱤᱫᱤᱭᱮ ᱯᱮ᱾ ᱠᱚᱞᱜᱮᱴ ᱨᱮ ᱯᱚᱨᱮ ᱰᱟᱠᱛᱚᱨ ᱚᱲᱟᱜ ᱤᱫᱤᱭᱮ ᱯᱮ᱾ ᱪᱮᱫ ᱨᱮ ᱥᱚᱨᱴ ᱮᱱᱟᱭ? ᱚᱱᱮ ᱱᱮᱛᱟᱨ ᱚᱱᱟ ᱤᱭᱟᱹ ᱨᱮ ᱤᱭᱟᱹ ᱠᱟᱜ ᱠᱟᱱᱟ᱾ ᱫᱤᱱ ᱦᱤᱞᱳᱜ ᱚᱸᱰᱮ ᱜᱮ ᱤᱭᱟᱹ ᱠᱟᱜ ᱠᱟᱱᱟ᱾ ᱚᱱᱟ ᱪᱮᱫ ᱠᱚ ᱢᱮᱛᱟᱜᱼᱟ, ᱚᱱᱟ ᱯᱟᱨᱠᱚᱢ ᱨᱮ ᱤᱭᱟᱹ ᱠᱟᱜ ᱫᱚ᱾ ᱯᱟᱨᱠᱚᱢ ᱨᱮ᱾ ᱚᱱᱟ ᱫᱚ ᱛᱚᱞ ᱟᱠᱟᱱ ᱛᱟᱦᱮᱸᱱ ᱟᱨ ᱩᱱᱤ ᱫᱚ ᱪᱟᱞᱟᱣ ᱟᱠᱟᱱ ᱛᱮ ᱚᱱᱟ ᱠᱚᱭ ᱥᱟᱵ ᱵᱟᱲᱟᱭᱮᱫᱼᱟ᱾ ᱤᱫᱤ ᱰᱟᱠᱛᱚᱨ ᱠᱷᱟᱱᱟ ᱤᱫᱤᱭᱮ ᱯᱮ, ᱠᱩᱞᱤ ᱟᱨᱦᱚᱸ ᱤᱫᱤᱭᱮ ᱯᱮ᱾ ᱦᱳᱭ, ᱤᱫᱤ᱾ ᱚᱱᱟ ᱫᱚ ᱥᱚ ᱫᱚ ᱤᱧ ᱥᱚᱭ ᱚᱱᱟ ᱫᱚ ᱚᱱᱟ ᱪᱮᱛᱟᱱ ᱨᱮ ᱢᱮᱱᱟᱜᱼᱟ, ᱚᱱᱟ ᱤᱭᱟᱹ ᱪᱮᱛᱟᱱ ᱨᱮ, ᱚᱱᱟ ᱵᱮᱰ ᱪᱮᱛᱟᱱ ᱨᱮᱜᱮ ᱫᱚᱦᱚ ᱠᱟᱜ ᱟᱭᱳ ᱯᱮ᱾ ᱟᱫᱚ ᱚᱸᱰᱮ ᱠᱚ ᱫᱮᱡᱚᱜᱼᱟ, ᱡᱚᱛᱚ ᱜᱤᱫᱽᱨᱟᱹ ᱚᱸᱰᱮ ᱠᱚ ᱪᱟᱞᱟᱜᱼᱟ᱾ ᱯᱩᱨᱟᱹ ᱤᱭᱟᱹ ᱟᱠᱟᱱ ᱛᱟᱭᱟ᱾ ᱯᱩᱨᱟᱹ ᱡᱟᱝ ᱧᱮᱞ ᱧᱟᱢ ᱩᱛᱟᱹᱨ ᱠᱟᱱᱟ᱾ ᱤᱫᱤᱭᱮᱢ ᱟᱨ ᱱᱤᱛᱚᱜ ᱫᱚ ᱠᱚᱭᱚᱜ ᱠᱟᱛᱮ ᱫᱚ ᱵᱟᱝ ᱜᱟᱱᱚᱜᱼᱟ᱾ ᱯᱩᱨᱟᱹ ᱡᱟᱝ ᱯᱩᱨᱟᱹ ᱤᱭᱟᱹ ᱟᱠᱟᱱᱟ᱾ ᱚᱸᱰᱮ ᱤᱭᱟᱹ, ᱚᱸᱰᱮ ᱠᱩᱞᱤ ᱚᱱᱟ ᱤᱫᱤᱭᱟᱛᱮ ᱚᱱᱟ ᱤᱭᱟᱹ ᱦᱚᱪᱚ ᱞᱮᱠᱷᱟᱱ ᱜᱮ᱾ ᱥᱤᱞᱟᱹᱭ, ᱥᱤᱞᱟᱹᱭ, ᱥᱤᱞᱟᱹᱭ ᱟᱠᱚ ᱞᱟᱜᱮ ᱠᱚ᱾ ᱤᱭᱟᱹ, ᱮᱭ ᱴᱷᱤᱠ ᱤᱭᱟᱹ ᱦᱩᱭ ᱜᱚᱫᱚᱜᱼᱟ᱾ ᱯᱩᱨᱟᱹ ᱤᱭᱟᱹ, ᱚᱱᱟᱛᱮ ᱢᱚᱨᱚᱜ ᱢᱚᱨᱚᱜ ᱥᱩᱭᱤᱧ ᱠᱟᱱᱟ᱾ ᱤᱧ ᱢᱮᱱᱮᱫ ᱤᱧ ᱤᱭᱟᱹ ᱛᱟᱨ ᱜᱮ ᱯᱟᱞᱮᱫ ᱥᱚ ᱠᱟᱱᱟ, ᱱᱚᱣᱟ ᱜᱮ ᱥᱚ ᱟᱨ ᱠᱟᱹᱴᱤᱡ ᱛᱟᱦᱮᱸ ᱧᱚᱜ ᱦᱩᱭᱩᱜᱼᱟ, ᱥᱮᱨᱮᱧ ᱠᱚ ᱞᱟᱜᱟᱣᱟ᱾ ᱥᱮᱨᱮᱧ ᱠᱚ ᱞᱟᱜᱟᱣᱟ᱾ ᱤᱧ ᱚᱨ ᱚᱪᱚᱜ ᱠᱮᱫᱟᱹᱧ, ᱤᱧ ᱦᱚᱧ ᱥᱚᱴ ᱮᱱᱟ ᱱᱚᱣᱟ ᱠᱚᱨᱮ ᱜᱚᱴᱟ᱾ ᱞᱟᱴᱷᱟ ᱞᱮᱱᱟᱭ, ᱞᱟᱴᱷᱟ ᱞᱮᱱᱟᱭ᱾ ᱞᱟᱴᱷᱟ ᱞᱮᱱ ᱠᱷᱟᱹᱛᱤᱨ ᱱᱚᱣᱟ ᱢᱟ ᱤᱭᱟᱹ ᱚᱱᱟ ᱫᱚ ᱞᱟᱴᱷᱟ ᱞᱮᱱᱟ ᱱᱚᱰᱮ ᱛᱟᱭ᱾ ᱚᱱᱟ ᱫᱚ, ᱦᱚᱸ, ᱦᱚᱸ᱾ ᱟᱫᱚ ᱟᱡ ᱦᱚᱸ ᱥᱚᱴ ᱮᱱ ᱠᱷᱟᱱ ᱟᱡ ᱦᱚᱸ ᱵᱟᱭ ᱠᱚ ᱫᱟᱲᱮᱭᱟᱜ ᱠᱟᱱᱟ᱾ ᱤᱫᱤᱭᱮ ᱯᱮ ᱰᱟᱠᱛᱟᱨ ᱠᱷᱟᱱᱟ, ᱤᱫᱤᱭᱮ ᱯᱮ᱾ ᱵᱟᱝ, ᱱᱚᱝᱠᱟᱭ ᱥᱚᱴ ᱠᱚᱜ ᱠᱷᱟᱱ ᱫᱚ ᱴᱷᱤᱠ ᱜᱮᱭᱟ᱾ ᱱᱚᱝᱠᱟᱭ ᱥᱚᱴ ᱠᱚᱜ ᱠᱷᱟᱱ ᱫᱚ ᱴᱷᱤᱠ ᱜᱮᱭᱟ, ᱱᱚᱨᱢᱟᱞ ᱜᱮ᱾ ᱩᱱᱤ ᱢᱟ ᱞᱟᱴᱷᱟᱭᱮᱱᱟᱭ, ᱠᱟᱨᱮᱱᱴ ᱢᱟ ᱪᱟᱞᱟᱣᱮᱱᱟ᱾ ᱱᱟᱹᱭ ᱦᱚᱸ ᱵᱟᱭ, ᱟᱫᱚ ᱱᱟᱹᱭ ᱴᱷᱮᱱ ᱞᱮ ᱞᱟᱴᱷᱟᱭᱮᱱ ᱠᱷᱟᱱ ᱦᱟᱹᱱᱤ ᱦᱚᱸ ᱵᱟᱭ ᱢᱮᱱ ᱫᱟᱲᱮᱭᱟᱜ ᱠᱟᱱᱟ ᱪᱮᱫ ᱦᱚᱸ᱾ ᱵᱟᱝᱟ, ᱚᱱᱟ ᱞᱟᱴᱷᱟ, ᱚᱱᱟ ᱚᱪᱚᱜ ᱟᱠᱟᱫ, ᱚᱱᱟ ᱚᱸᱰᱮ ᱤᱭᱟᱹ ᱟᱠᱟᱱᱟ, ᱤᱧ ᱫᱚ ᱱᱩᱭ ᱜᱤᱧ ᱚᱨ ᱠᱟᱱᱟ᱾ ᱱᱚᱝᱠᱟ ᱛᱮ ᱤᱧ ᱦᱚᱸᱧ ᱥᱚᱴ ᱮᱱᱟ ᱜᱚᱴᱟ ᱱᱚᱣᱟ ᱛᱤ, ᱜᱚᱴᱟ ᱠᱷᱟᱹᱞᱤ ᱚᱠᱟ ᱞᱮᱠᱟ ᱮᱱᱟ, ᱤᱱᱟᱹ ᱠᱷᱟᱱ ᱜᱤᱧ ᱴᱷᱤᱠᱟᱹ ᱠᱮᱫᱮᱭᱟ ᱥᱚᱴ ᱞᱮᱱᱟᱭ᱾ ᱟᱫᱚ ᱢᱤᱫᱴᱤᱡ ᱛᱤ ᱢᱟ ᱦᱟᱱᱮ ᱦᱟᱱᱟ ᱪᱮᱛᱟᱱ ᱨᱮ ᱫᱚᱦᱚ ᱟᱠᱟᱫ, ᱵᱮᱰ ᱪᱮᱛᱟᱱ ᱨᱮ, ᱟᱫᱚᱧ ᱞᱟᱹᱭᱮᱫᱼᱟ, ᱚᱸᱰᱮ ᱯᱟᱞᱮᱫ ᱮ ᱨᱮᱰᱮᱫ ᱟᱠᱟᱱᱟ᱾ ᱚᱦᱚ, ᱚᱱᱟ ᱵᱮᱰ ᱨᱮ ᱤᱫᱤᱭᱮ ᱵᱤᱱ ᱢᱟ, ᱵᱮᱰ ᱤᱭᱟᱹ ᱨᱮᱜᱮ ᱛᱚ ᱩᱱᱤ ᱚᱰᱚᱠ ᱜᱤᱰᱤ ᱠᱟᱜᱼᱟ, ᱵᱮᱰ ᱚᱰᱚᱠ ᱜᱤᱰᱤ ᱠᱟᱜᱼᱟ᱾ ᱤᱭᱟᱹ ᱠᱟᱜ ᱠᱟᱱᱟ, ᱡᱚᱡᱟᱣ ᱠᱟᱜ ᱠᱟᱱᱟ᱾ ᱦᱮᱸ᱾ ᱟᱫᱚ ᱱᱚᱣᱟ ᱤᱭᱟᱹ ᱠᱚᱛᱮ ᱫᱚ ᱟᱞᱚᱯᱮ ᱰᱷᱤᱞᱟᱹ ᱤᱭᱟᱹ ᱵᱟᱲᱟᱭᱟ, ᱥᱟᱹᱨᱤ ᱩᱛᱟᱹᱨ᱾ ᱚᱸᱰᱮ ᱜᱮᱠᱚ ᱵᱚᱞᱚ ᱠᱚᱜ ᱠᱟᱱᱟ᱾ ᱪᱟᱞᱟᱜ ᱤᱫᱤᱭᱮ ᱵᱤᱱ ᱫᱩ᱾ ᱤᱭᱟᱹ ᱜᱟᱹᱰᱤ ᱨᱮᱱᱟᱜ ᱪᱮᱫ ᱥᱚ ᱠᱟᱱᱟ? ᱢᱟᱱᱮ ᱜᱤᱫᱽᱨᱟᱹ ᱫᱚ ᱵᱷᱟᱭ ᱱᱚᱜᱼᱚ ᱱᱟ ᱛᱤ ᱯᱩᱨᱟᱹ ᱱᱚᱜᱼᱚ ᱱᱟ ᱯᱩᱨᱟᱹ ᱪᱟᱜᱟᱲᱮᱱ ᱛᱟᱭᱟ, ᱱᱤᱱᱟᱹᱜ ᱡᱷᱟᱹᱞ ᱠᱷᱚᱱ ᱯᱩᱨᱟᱹ ᱢᱟᱱᱮ ᱪᱟᱜᱟᱲ ᱩᱛᱟᱹᱨᱮᱱ ᱛᱟᱭᱟ᱾ ᱵᱟᱹᱧ ᱫᱮᱠᱷᱟᱣ ᱟᱯᱮ ᱠᱟᱱᱟ ᱪᱮᱫᱟᱜ ᱥᱮ ᱤᱭᱩᱴᱩᱵᱽ ᱜᱟᱭᱤᱰᱞᱟᱭᱤᱱ ᱨᱮ ᱱᱚᱣᱟ ᱵᱟᱹᱪᱩᱜᱼᱟ ᱜᱤᱫᱽᱨᱟᱹ ᱠᱚᱣᱟᱜ ᱤᱭᱟᱹ, ᱚᱱᱟᱛᱮ ᱵᱟᱹᱧ ᱫᱮᱠᱷᱟᱣ ᱫᱟᱲᱮᱭᱟᱜ ᱠᱟᱱᱟ ᱚᱠᱟᱨᱮ ᱵᱟᱡᱟᱣ ᱠᱟᱱᱟᱭ᱾ ᱟᱨ ᱱᱤᱛᱚᱜ ᱰᱟᱠᱛᱚᱨ ᱚᱲᱟᱜ ᱥᱮᱫ ᱤᱫᱤ ᱦᱩᱭᱩᱜ ᱠᱟᱱᱟ ᱟᱨ ᱤᱧ ᱠᱟᱠᱟ ᱜᱤᱫᱽᱨᱟᱹ ᱠᱟᱱᱟᱭ᱾ ᱜᱟᱹᱰᱤ ᱠᱚᱦᱚᱸ ᱵᱟᱹᱪᱩᱜ ᱢᱮᱛᱟᱭ ᱠᱟᱱᱟ, ᱪᱚ ᱛᱚᱵᱮ ᱤᱫᱤ ᱦᱚᱴᱚ ᱠᱟᱜ᱾ ᱟᱨ ᱪᱮᱫ ᱦᱚᱸ ᱜᱟᱹᱰᱤᱭᱟᱱ ᱦᱚᱸ ᱴᱷᱤᱠ ᱴᱷᱤᱠᱟᱹᱱᱟ ᱜᱮ ᱵᱟᱝᱟ, ᱢᱟᱱᱮ ᱥᱚᱴ ᱮᱱᱟᱭ, ᱛᱷᱤᱨ ᱠᱟᱱᱟ ᱠᱚ, ᱠᱚᱭᱚᱜ ᱟᱠᱟᱫ ᱠᱚ ᱡᱚᱛᱚ ᱦᱚᱲ᱾ ᱛᱟᱨᱯᱚᱨ ᱛᱩᱨᱚᱱᱛ ᱦᱟᱱᱮ ᱮᱴᱟᱜ ᱜᱟᱹᱰᱤᱭᱟᱱ ᱫᱚ ᱡᱟᱦᱟᱱᱟᱜ ᱪᱤᱠᱟᱹᱭᱮᱱᱟ, ᱪᱚᱞᱚ ᱛᱩᱨᱚᱱᱛ ᱥᱟᱵᱮᱭᱟᱢ ᱤᱫᱤᱭᱮᱭᱟᱢ, ᱨᱤᱭᱮᱠᱥᱚᱱ ᱜᱮ ᱵᱟᱹᱪᱩᱜᱼᱟ᱾ ᱛᱚ ᱪᱚᱞᱚ ᱰᱟᱠᱛᱚᱨ ᱠᱷᱟᱱᱟ ᱥᱮᱫ ᱤᱧ ᱩᱴᱷᱟᱹᱣ ᱦᱩᱭᱩᱜᱼᱟ ᱱᱤᱛᱚᱜ ᱫᱚ ᱯᱟᱞᱮ᱾ ᱤᱧ ᱜᱮ ᱢᱤᱱᱟᱹᱧᱟ ᱯᱷᱟᱸᱠᱟ, ᱟᱨ ᱚᱠᱚᱭ ᱢᱮᱱᱟᱭᱟ? ᱤᱫᱤ ᱦᱚᱪᱚ, ᱤᱧᱤᱧ ᱤᱫᱤᱭᱮᱭᱟ ᱱᱟᱜ᱾ ᱤᱭᱟᱹ ᱥᱚᱢᱚᱭ ᱠᱷᱟᱱ ᱫᱚ ᱠᱤᱱ ᱜᱚᱴᱟ ᱠᱤᱱ ᱵᱟᱹᱜᱤ ᱦᱚᱴᱚᱣᱟᱭᱟ ᱟᱨ ᱤᱭᱟᱹ ᱥᱚᱢᱚᱭ ᱫᱚ ᱟᱢᱟᱜ ᱫᱚ ᱚᱠᱟ ᱠᱟᱱᱟ? ᱩᱱᱤ ᱫᱚ ᱟᱹᱠᱤᱱ ᱢᱟᱱᱮ ᱮᱢ ᱦᱚᱴᱚ ᱟᱠᱟᱫᱮ, ᱱᱩᱠᱩ ᱦᱟᱸᱰᱮ ᱢᱮᱱᱟᱜ ᱠᱚᱣᱟ, ᱚᱸᱰᱮ ᱠᱚ ᱵᱚᱞᱚ ᱟᱠᱟᱱᱟ ᱠᱚ᱾ ᱞᱟᱹᱭ ᱢᱮ, ᱟᱢ ᱦᱚᱸ ᱠᱟᱹᱴᱤᱡ ᱞᱟᱹᱭ ᱧᱚᱜ ᱢᱮ᱾ ᱨᱟᱹᱜᱤ ᱫᱷᱟᱨᱟᱢ ᱵᱩᱡᱷᱟᱹᱣ ᱠᱮᱜᱼᱟ ᱥᱮ ᱵᱟᱝ? ᱱᱚᱝᱠᱟ ᱜᱤᱫᱽᱨᱟᱹ ᱠᱚ ᱤᱭᱟᱹᱭᱮᱫ ᱠᱚᱫᱚ, ᱢᱟᱱᱮ ᱪᱮᱫ ᱤᱧ ᱞᱟᱹᱭᱟ, ᱢᱟᱱᱮ ᱵᱩᱡᱷᱟᱹᱣ ᱫᱟᱲᱮᱭᱟᱜ ᱠᱟᱱ ᱜᱮᱭᱟᱢ? ᱵᱩᱡᱷᱟᱹᱣ ᱫᱟᱲᱮᱭᱟᱜ ᱠᱟᱱ ᱜᱮᱭᱟ᱾ ᱰᱟᱠᱛᱚᱨ ᱠᱷᱟᱱᱟ ᱫᱚ ᱯᱮ ᱤᱫᱤᱭᱮᱭᱟ ᱛᱚ? ᱤᱫᱤ ᱞᱟᱹᱜᱤᱫ ᱠᱤᱱ ᱱᱤᱛ ᱩᱱᱤ ᱵᱟᱭ ᱦᱮᱡ ᱟᱠᱟᱱᱮ, ᱱᱤᱛ ᱢᱟ ᱦᱤᱡᱩᱜ ᱠᱟᱱ᱾ ᱠᱩᱸᱫᱤ, ᱟᱢ ᱪᱟᱞᱟᱜᱼᱟ ᱰᱟᱠᱛᱚᱨ ᱠᱷᱟᱱᱟ? ᱜᱟᱹᱰᱤ ᱨᱮᱯᱮ ᱠᱩᱲᱟᱹᱜᱼᱟ? ᱟᱡ ᱵᱟᱵᱟ ᱛᱤᱠᱤᱱ ᱠᱤᱱ ᱩᱴᱷᱟᱹᱜᱼᱟ ᱢᱤᱫ ᱱᱚᱰᱮ᱾ ᱦᱳᱭ ᱛᱚ, ᱚᱱᱟ ᱜᱮᱛᱚ᱾ ᱦᱚᱲ ᱫᱚᱠᱚ ᱥᱟᱦᱚᱵ ᱜᱮᱭᱟ, ᱟᱫᱚ ᱱᱩᱭ ᱤᱭᱟᱹ ᱵᱟᱲᱟᱭᱮᱭᱟ, ᱤᱫᱤ ᱵᱟᱲᱟ ᱚᱸᱰᱮ ᱠᱷᱚᱱ᱾ ᱦᱚᱸ, ᱥᱟᱦᱚᱵ ᱫᱚᱠᱚ ᱥᱟᱦᱚᱵ ᱜᱮᱭᱟ᱾ ᱛᱟᱞᱟ ᱨᱮᱠᱚ, ᱦᱳᱭ᱾ ᱦᱚᱸ, ᱡᱚᱛᱚ ᱠᱚᱲᱟ ᱞᱮᱠᱟ ᱯᱮ ᱫᱩᱲᱩᱵᱼᱟ ᱱᱟᱦᱟᱜ᱾ ᱛᱟᱞᱟ ᱨᱮᱠᱚ ᱤᱭᱟᱹ ᱥᱮ ᱡᱚᱵᱟᱭ ᱪᱟᱞᱟᱜᱼᱟ᱾ ᱵᱟᱠᱷᱟᱱ ᱪᱟᱞᱟᱜ ᱢᱮ ᱱᱟ, ᱟᱢ ᱜᱮ ᱢᱟᱨᱟᱝᱟ᱾ ᱡᱚᱵᱟᱭ ᱪᱟᱞᱟᱜᱼᱟ᱾ ᱱᱩᱭ ᱫᱚ ᱵᱟᱝᱟ, ᱜᱚᱴᱟ ᱜᱮ ᱱᱩᱭ ᱫᱚ ᱯᱟᱹᱪᱷᱞᱟᱹᱜ ᱠᱟᱱᱟᱭ ᱢᱟ᱾ ᱱᱩᱭ ᱫᱚ ᱪᱮᱫ ᱞᱮᱠᱟ ᱧᱮᱞ, ᱵᱚᱨᱚ ᱛᱮ ᱪᱮᱫ ᱞᱮᱠᱟ ᱪᱟᱵᱟᱭᱮᱱᱟᱭ? ᱮ ᱵᱟᱧᱪᱷᱟ᱾ ᱵᱟᱭ ᱯᱚᱴᱟᱜᱼᱟ ᱱᱩᱭ ᱥᱟᱞᱟᱜ ᱫᱚ᱾ ᱪᱮᱫ ᱰᱷᱩᱲᱤ ᱟᱢ ᱥᱚᱲᱮ ᱱᱟ ᱥᱮ? ᱱᱚᱣᱟ ᱛᱤᱧ ᱚᱨ ᱜᱚᱫ ᱠᱟᱜ ᱫᱮᱭᱟ ᱥᱮ, ᱜᱚᱴᱟ ᱱᱚᱝᱠᱟ ᱛᱮ ᱱᱚᱝᱠᱟ ᱛᱤᱧ ᱥᱚᱴ ᱮᱫᱟ ᱯᱩᱨᱟᱹ᱾ ᱚᱨ ᱛᱮᱜᱮᱢ ᱪᱷᱟᱰᱟᱣ ᱠᱮᱫᱮᱭᱟ ᱥᱮ? ᱚᱨ ᱛᱮᱜᱮ ᱵᱟᱝᱟ, ᱩᱱᱤ ᱪᱷᱟᱰᱟᱣ ᱫᱚ ᱪᱷᱟᱰᱟᱜ ᱠᱟᱱ ᱜᱮᱭᱟ᱾ ᱚᱸᱰᱮ ᱟᱫᱚ ᱩᱱᱤ ᱜᱤᱫᱽᱨᱟᱹ ᱫᱚ ᱪᱮᱫ ᱱᱟᱜ ᱥᱚᱴ ᱟᱠᱟᱱᱟ, ᱟᱢ ᱫᱚᱢ ᱱᱚᱝᱠᱟ ᱨᱩᱣᱟᱹᱲᱟ, ᱟᱡ ᱫᱚ ᱯᱟᱞᱮ ᱱᱚᱝᱠᱟ ᱛᱷᱤᱨ ᱟᱠᱟᱫ ᱢᱮᱭᱟ᱾ ᱥᱟᱵ ᱛᱷᱤᱨ ᱟᱠᱟᱫ᱾ ᱦᱳᱭ᱾ ᱟᱵᱚ ᱠᱷᱟᱱ ᱫᱚᱵᱚᱱ ᱱᱚᱝᱠᱟᱢ ᱪᱷᱟᱴᱟᱣ ᱛᱟᱢᱟ᱾ ᱱᱚᱝᱠᱟᱢ ᱵᱩᱡᱷᱟᱹᱣ ᱠᱮᱫ ᱥᱮ? ᱦᱳᱭ, ᱱᱚᱝᱠᱟ ᱜᱮ ᱟᱢ ᱦᱚᱸ᱾ ᱩᱱᱤ ᱫᱚ ᱜᱤᱫᱽᱨᱟᱹ ᱠᱟᱱ ᱫᱚ ᱪᱮᱫ? ᱥᱮᱱᱟ, ᱟᱢ ᱢᱟ ᱚᱱᱟ ᱡᱮᱢᱚᱱ ᱞᱤᱠᱛᱟᱨ ᱨᱮ ᱤᱭᱟᱹ ᱢᱚᱥᱟᱨᱤᱢ ᱛᱚᱞᱮᱜᱼᱟ᱾ ᱤᱧ ᱞᱟᱹᱭᱮᱫᱼᱟ ᱯᱟᱞᱮ ᱟᱠᱟ ᱟᱠᱟᱱᱟ ᱚᱱᱟ᱾ ᱦᱮᱸ, ᱚᱸᱰᱮᱢ ᱛᱚᱞ ᱟᱠᱟᱫ ᱛᱟᱦᱮᱸᱫ ᱫᱚᱢ ᱴᱷᱤᱠᱟᱹᱭᱮᱫᱼᱟ ᱥᱮ ᱵᱟᱝᱟ? ᱵᱟᱢ ᱥᱚᱴ ᱟᱠᱟᱱ ᱫᱚ᱾ ᱚᱱᱟ ᱤᱧ ᱚᱪᱚᱜ ᱜᱤᱰᱤ ᱠᱟᱜᱼᱟ᱾ ᱥᱟᱹᱠᱤᱛ ᱮᱱ ᱫᱚ, ᱜᱚᱦᱚᱲ ᱠᱮᱫ᱾ ᱢᱟᱭᱟᱢ ᱜᱮ ᱚᱨ ᱮᱱ ᱫᱚ᱾ ᱢᱟᱭᱟᱢ ᱫᱚ, ᱱᱚᱣᱟ ᱫᱚ ᱢᱟᱭᱟᱢᱮ ᱚᱨ ᱫᱚ᱾ ᱥᱚᱴ ᱠᱟᱜ ᱢᱟᱭᱟᱢᱮ ᱚᱨ ᱤᱫᱤ ᱛᱟᱢᱟ᱾ ᱯᱩᱨᱟᱹ ᱥᱟᱭ ᱥᱟᱭ ᱚᱨ ᱠᱟᱜ᱾ ᱟᱸᱡᱮ ᱢᱟ ᱤᱭᱟᱹ ᱪᱟᱞᱟᱣ ᱟᱠᱟᱱ᱾ ᱰᱤᱰᱟᱹᱲᱤ ᱨᱩᱠᱩ᱾ ᱛᱚ ᱛᱮᱦᱮᱧ ᱫᱚ ᱱᱚᱜᱼᱚ ᱱᱚᱝᱠᱟ ᱮᱠᱥᱤᱰᱮᱱᱴ ᱦᱩᱭᱱᱟ ᱟᱞᱮ ᱥᱟᱞᱟᱜ᱾ ᱢᱟ ᱛᱚᱵᱮ ᱱᱤᱝᱠᱟᱹ ᱜᱮ ᱦᱮᱞᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱢᱟ ᱛᱚᱵᱮ ᱦᱮᱱᱟ᱾ ᱟᱨ ᱟᱹᱰᱤ ᱫᱟᱭᱤᱛᱛᱚ ᱫᱷᱟᱨᱟ ᱛᱟᱦᱮᱱ ᱯᱮ ᱚᱲᱟᱜ ᱦᱚᱲ ᱠᱚ᱾